ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮ ᱮᱛᱚᱦᱚᱵ ᱨᱮᱫᱚ ᱯᱮ ᱟᱸᱡᱚᱢᱟ ᱤᱛᱤ ᱢᱩᱨᱢᱩ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ᱾ ᱥᱮᱨᱮᱧ ᱨᱮᱫᱚ ᱤᱛᱤ ᱢᱩᱨᱢᱩ᱾ ᱤᱛᱤ ᱢᱩᱨᱢᱩ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱛᱟᱦᱮᱸ ᱠᱟᱱᱟᱭ ᱤᱛᱤ ᱢᱩᱨᱢᱩ᱾ ᱱᱤᱛᱚᱜ ᱫᱚ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫᱟᱹᱧ ᱫᱤᱞᱤᱯ ᱦᱮᱢᱵᱨᱚᱢ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱮᱦᱮᱧ ᱱᱟᱣᱟ ᱫᱤᱞᱞᱤ ᱨᱮᱭᱟᱜ ᱩᱥᱟ ᱨᱮ ᱵᱷᱟᱨᱚᱛᱤᱭᱚ ᱠᱨᱤᱥᱤ ᱠᱷᱚᱸᱫᱽᱨᱚᱸᱫᱽ ᱜᱟᱶᱛᱟ ᱨᱮ ᱯᱤᱮᱢ ᱠᱤᱥᱟᱱ ᱥᱚᱢᱢᱟᱱ ᱦᱮᱞᱢᱮᱞ 2022 ᱨᱮᱭᱟᱜ ᱮ ᱩᱰᱷᱟᱹᱣ ᱟᱠᱟᱫᱟ᱾ ᱫᱤᱥᱚᱢ ᱨᱮᱭᱟᱜ ᱡᱩᱫᱟᱹ ᱡᱩᱫᱟᱹ ᱴᱚᱴᱷᱟ ᱠᱚ ᱠᱷᱚᱱ 13,000 ᱪᱟᱹᱥᱤ ᱟᱨ 1500 ᱞᱮᱠᱟ ᱠᱨᱤᱥᱤ ᱥᱴᱟᱨᱴᱟᱯ ᱱᱚᱣᱟ ᱨᱮᱠᱚ ᱥᱮᱞᱮᱫ ᱟᱠᱟᱱᱟ᱾ ᱢᱟᱨᱟᱝ ᱢᱚᱱᱛᱨᱤ ᱱᱚᱣᱟ ᱦᱮᱞᱢᱮᱞ ᱨᱮᱭᱟᱜ ᱩᱰᱷᱟᱹᱣ ᱛᱟᱭᱚᱢ ᱮ ᱢᱮᱱ ᱠᱟᱫᱟ ᱡᱮ ᱠᱨᱤᱥᱤ ᱞᱟᱦᱟᱱᱛᱤ ᱨᱮ ᱟᱡᱟᱜ ᱥᱚᱨᱠᱟᱨ ᱫᱚ ᱟᱭᱢᱟ ᱞᱮᱠᱟᱱᱟᱜ ᱠᱟᱹᱢᱤ ᱦᱚᱨᱟᱭ ᱥᱟᱵ ᱟᱠᱟᱫᱟ᱾ ᱱᱮ ᱦᱟᱹᱵᱤᱡ ᱛᱮ ᱯᱤᱮᱢ ᱠᱨᱤᱥᱤ ᱥᱚᱢᱢᱟᱱ ᱱᱤᱫᱷᱤ ᱯᱟᱱᱛᱷᱟ ᱨᱮ 2 ᱞᱟᱠᱷ ᱠᱟᱨᱳᱲ ᱴᱟᱠᱟ ᱠᱷᱚᱱ ᱦᱚᱸ ᱵᱟᱹᱲᱛᱤ ᱪᱟᱹᱥᱤ ᱠᱚᱣᱟᱜ ᱮᱠᱟᱣᱩᱱᱴ ᱨᱮ ᱠᱳᱞ ᱟᱠᱟᱱᱟ᱾ ᱦᱤᱢᱟᱪᱚᱞ ᱯᱨᱚᱫᱮᱥ ᱵᱤᱫᱷᱟᱱ ᱥᱚᱵᱷᱟ ᱵᱟᱪᱷᱱᱟᱣ ᱨᱮᱭᱟᱜ ᱱᱳᱴᱤᱥ ᱡᱟᱹᱨᱤ ᱥᱟᱶ ᱥᱟᱶᱛᱮ ᱛᱮᱦᱮᱧ ᱠᱷᱚᱱ ᱵᱟᱹᱪᱷᱱᱤ ᱥᱟᱠᱟᱢ ᱫᱟᱹᱠᱷᱤᱞ ᱨᱮᱭᱟᱜ ᱠᱟᱹᱢᱤ ᱦᱚᱨᱟ ᱮᱦᱚᱵ ᱟᱠᱟᱱᱟ᱾ 25 ᱚᱠᱴᱳᱵᱚᱨ ᱵᱟᱹᱪᱷᱱᱤ ᱥᱟᱠᱟᱢ ᱫᱟᱹᱠᱷᱤᱞ ᱨᱮᱭᱟᱜ ᱢᱩᱪᱟᱹᱫ ᱢᱟᱦᱟ ᱠᱟᱱᱟ᱾ 27 ᱚᱠᱴᱳᱵᱚᱨ ᱚᱱᱟ ᱠᱚ ᱵᱟᱹᱪᱷᱱᱤ ᱥᱟᱠᱟᱢ ᱵᱤᱰᱟᱹᱣ ᱠᱟᱛᱮ ᱠᱚ ᱧᱮᱞᱟ᱾ 12 ᱱᱚᱵᱷᱮᱢᱵᱚᱨ ᱵᱷᱳᱴ ᱟᱛᱟᱝᱚᱜᱼᱟ᱾ ᱵᱷᱳᱴ ᱞᱮᱠᱷᱟ ᱫᱚ ᱦᱩᱭᱩᱜᱼᱟ 8 ᱰᱤᱥᱮᱢᱵᱚᱨ᱾ ᱵᱤᱥᱤᱥᱤᱟᱭ ᱨᱮᱱ ᱵᱤᱫᱟᱹᱭ ᱟᱠᱟᱱᱮ ᱥᱟᱵᱷᱟ ᱢᱩᱠᱷᱤᱭᱟᱹ ᱥᱚᱣᱨᱚᱵᱷ ᱜᱟᱝᱜᱩᱞᱤ ᱫᱚ ᱟᱭᱥᱤᱥᱤ ᱨᱮ ᱠᱳᱞᱮ ᱞᱟᱹᱜᱤᱫ ᱛᱮ ᱢᱩᱠᱷᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱟᱱᱟᱨᱡᱤ ᱫᱚ ᱢᱟᱨᱟᱝ ᱢᱚᱱᱛᱨᱤ ᱱᱚᱨᱮᱱᱫᱨᱚ ᱢᱳᱫᱤᱭ ᱱᱮᱦᱚᱨ ᱟᱠᱟᱣᱫᱮᱭᱟ᱾ ᱩᱛᱛᱚᱨ ᱵᱚᱝᱜᱚ ᱥᱟᱸᱜᱷᱟᱨ ᱢᱟᱲᱟᱝ ᱛᱮᱦᱮᱧ ᱛᱤᱠᱤᱱ ᱫᱚᱢᱫᱚᱢ ᱩᱰᱟᱹᱱ ᱜᱷᱟᱹᱴᱤ ᱨᱮ ᱠᱷᱚᱵᱚᱨᱤᱭᱟᱹ ᱠᱚᱣᱟᱜ ᱦᱮᱞᱢᱮᱞ ᱨᱮ ᱩᱱᱤ ᱫᱚ ᱱᱚᱣᱟᱭ ᱢᱮᱱ ᱟᱠᱟᱫᱟ᱾ ᱥᱩᱯᱨᱤᱢ ᱠᱳᱨᱴ ᱟᱜ ᱪᱷᱟᱹᱲ ᱥᱟᱠᱟᱢ ᱢᱮᱱᱟᱜ ᱨᱮᱦᱚᱸ ᱥᱚᱣᱨᱚᱵᱷ ᱜᱟᱝᱜᱩᱞᱤ ᱫᱚ ᱵᱤᱥᱤᱥᱤᱟᱭ ᱨᱮᱱ ᱥᱟᱵᱷᱟ ᱢᱩᱠᱷᱤᱭᱟᱹ ᱠᱷᱚᱱ ᱵᱮᱼᱟᱹᱱ ᱦᱚᱨᱟ ᱛᱮᱠᱚ ᱚᱪᱚᱜ ᱟᱠᱟᱫᱮᱭᱟ ᱢᱮᱱᱛᱮ ᱢᱩᱠᱷᱭᱟᱹ ᱢᱚᱱᱛᱨᱤ ᱫᱚ ᱞᱟᱹᱞᱤᱥ ᱟᱠᱟᱫᱟᱭ᱾ ᱛᱟᱞᱟᱱ ᱵᱟᱹᱱᱤᱡᱽ ᱟᱨ ᱵᱤᱨᱤᱫ ᱢᱚᱱᱛᱨᱤ ᱢᱟᱱᱚᱛᱟᱱ ᱯᱤᱭᱩᱥ ᱜᱳᱭᱮᱞ ᱮ ᱢᱮᱱ ᱟᱠᱟᱫᱟ, ᱠᱮᱱᱫᱨᱚ ᱫᱚ ᱯᱮᱴᱮᱱᱴ ᱟᱹᱱ ᱟᱨᱦᱚᱸ ᱥᱚᱦᱚᱡ ᱠᱟᱜ ᱞᱟᱹᱜᱤᱫ ᱛᱮ ᱚᱱᱟ ᱫᱚᱭ ᱟᱹᱨᱩ ᱯᱷᱮᱨᱟᱣᱟ᱾ ᱱᱚᱣᱟ ᱱᱟᱣᱟ ᱟᱹᱱ ᱟᱨᱦᱚᱸ ᱟᱞᱜᱟ ᱟᱨ ᱢᱚᱡᱽ ᱛᱮ ᱵᱮᱱᱟᱣ ᱨᱟᱠᱟᱵ ᱞᱟᱹᱜᱤᱫ ᱥᱟᱱᱟᱢ ᱠᱚᱴᱷᱮᱱ ᱩᱱᱤ ᱫᱚ ᱥᱚᱞᱦᱟᱭ ᱠᱷᱚᱡ ᱟᱠᱟᱫᱟ᱾ IIT Madras research park ᱨᱮ ᱯᱟᱹᱴᱷᱩᱣᱟᱹ ᱠᱚ ᱥᱟᱶᱛᱮ ᱩᱱᱤ ᱫᱚᱭ ᱧᱟᱯᱟᱢ ᱞᱮᱱ ᱛᱟᱦᱮᱱᱟ᱾ ᱩᱱᱤ ᱫᱚᱭ ᱢᱮᱱ ᱟᱠᱟᱫᱟ ᱡᱮ ᱜᱚᱴᱟ ᱯᱮᱴᱮᱱᱴ ᱟᱹᱱ ᱨᱮᱭᱟᱜ ᱠᱟᱹᱢᱤ ᱦᱚᱨᱟ ᱫᱚ ᱚᱱᱞᱟᱭᱤᱱ ᱨᱮ ᱯᱩᱨᱟᱹᱣᱚᱜᱼᱟ᱾ ᱥᱠᱩᱞ ᱥᱟᱨᱵᱷᱤᱥ ᱠᱚᱢᱤᱥᱚᱱ, SSC, ᱫᱚ ᱪᱮᱪᱮᱫ ᱢᱚᱦᱟᱥᱚᱭ ᱨᱮ ᱪᱟᱹᱠᱨᱤ ᱠᱚ ᱧᱟᱢ ᱟᱠᱟᱫ ᱛᱚᱯᱚᱥᱤᱞᱤ ᱡᱚᱱᱚᱡᱟᱹᱛᱤ ᱜᱟᱶᱛᱟ ᱨᱮ ᱥᱮᱞᱮᱫ ᱨᱟᱹᱥᱤᱭᱟᱹ ᱠᱚᱣᱟᱜ ᱠᱟᱥᱴ ᱥᱟᱨᱴᱤᱯᱷᱤᱠᱮᱴ ᱠᱚ ᱛᱩᱱᱠᱷᱤ ᱛᱚᱞᱟᱥ ᱠᱟᱛᱮ ᱧᱮᱞ ᱞᱟᱹᱜᱤᱫ ᱛᱮ ᱢᱚᱦᱚᱠᱩᱢᱟ ᱥᱟᱥᱚᱱᱤᱭᱟᱹ ᱠᱚ ᱪᱤᱴᱷᱤ ᱚᱞ ᱟᱠᱟᱣᱟᱫ ᱠᱚᱣᱟ᱾ ᱡᱟᱹᱛᱤ ᱚᱱᱩᱯᱩᱨᱚᱢ ᱥᱟᱠᱟᱢ ᱡᱟᱹᱪᱟᱹᱭ ᱞᱟᱹᱜᱤᱫ ᱛᱮ 32 ᱡᱚᱱᱟ ᱢᱚᱦᱚᱠᱩᱢᱟ ᱥᱟᱥᱚᱱᱤᱭᱟᱹ ᱴᱷᱮᱱ ᱪᱤᱴᱷᱤ ᱠᱚ ᱠᱳᱞ ᱟᱠᱟᱫᱟ᱾ ᱥᱟᱶᱛᱮ ᱠᱚᱢᱤᱥᱚᱱ ᱥᱮᱡ ᱠᱷᱚᱱ ᱚᱱᱟ ᱠᱚ ᱡᱮᱞᱟ ᱨᱮ ᱪᱟᱹᱠᱨᱤ ᱠᱟᱱ ᱠᱚᱣᱟᱜ ᱧᱩᱛᱩᱢ ᱠᱚ ᱨᱮᱭᱟᱜ ᱞᱤᱥᱴ ᱦᱚᱸ ᱠᱳᱞ ᱟᱠᱟᱱᱟ ᱢᱮᱱᱛᱮ ᱠᱚᱢᱤᱥᱚᱱ ᱚᱱᱚᱲ ᱨᱮ ᱵᱟᱰᱟᱭ ᱧᱟᱢ ᱟᱠᱟᱱᱟ᱾ ᱢᱮᱱ ᱛᱚᱨᱟ ᱜᱟᱱᱚᱜᱼᱟ, ᱯᱷᱮᱠ ST certificate ᱵᱮᱣᱦᱟᱨ ᱠᱟᱛᱮ ᱟᱭᱢᱟ ᱵᱮᱼᱟᱹᱫᱤᱵᱟᱹᱥᱤ ᱯᱨᱟᱨᱛᱷᱤ 9 ᱟᱨ 10ᱟᱜ ᱠᱞᱟᱥ ᱨᱮ ᱨᱤᱡᱟᱨᱵᱷ ᱯᱳᱥᱴ ᱨᱮ ᱪᱟᱹᱠᱨᱤ ᱠᱚ ᱧᱟᱢ ᱟᱠᱟᱫᱟ ᱢᱮᱱᱛᱮ ᱞᱟᱹᱞᱤᱥ ᱨᱟᱠᱟᱵ ᱟᱠᱟᱱ ᱨᱮ ᱠᱳᱞᱠᱟᱛᱟ ᱦᱟᱭ ᱠᱳᱨᱴ ᱫᱚ ᱠᱚᱢᱤᱥᱚᱱ ᱡᱟᱹᱛᱤ ᱚᱱᱩᱯᱚᱨᱚᱢ ᱥᱟᱠᱟᱢ ᱛᱟᱱᱟᱪ ᱛᱚᱞᱟᱥ ᱠᱟᱛᱮ ᱧᱮᱞ ᱞᱟᱹᱜᱤᱫ ᱮ ᱦᱩᱠᱩᱢ ᱟᱠᱟᱣᱫᱮᱭᱟ᱾ ᱢᱤᱫ ᱳᱵᱷᱟᱨ ᱨᱮ ᱯᱮᱭᱟ ᱩᱭᱠᱮᱴ ᱧᱟᱢ ᱠᱟᱛᱮ ᱵᱨᱤᱥᱵᱮᱱ ᱨᱮᱭᱟᱜ ᱥᱟᱯᱲᱟᱣ ᱢᱮᱪ ᱨᱮ ᱚᱥᱴᱨᱮᱞᱤᱭᱟ ᱵᱤᱨᱩᱫᱽ ᱨᱮ ᱵᱷᱟᱨᱚᱛᱟᱜ ᱡᱤᱛᱠᱟᱹᱨᱚᱜ ᱨᱮ ᱢᱚᱦᱚᱢᱢᱚᱫᱽ ᱥᱟᱢᱤ ᱫᱚ ᱟᱥᱚᱞ ᱩᱛᱟᱹᱨ ᱞᱟᱹᱣᱲᱤ ᱟᱠᱟᱱᱟᱭ᱾ ᱢᱩᱪᱟᱹᱫ ᱳᱵᱷᱟᱨ ᱨᱮ ᱡᱤᱛᱠᱟᱹᱨᱚᱜ ᱞᱟᱹᱜᱤᱫ ᱛᱮ ᱚᱥᱴᱨᱮᱞᱤᱭᱟᱣᱟᱜ ᱫᱚ 11 ᱨᱟᱱ ᱨᱮᱭᱟᱜ ᱡᱟᱹᱨᱩᱲ ᱛᱟᱦᱮᱸ ᱠᱟᱱᱟ᱾ 4 ᱨᱟᱱ ᱨᱮ ᱥᱟᱢᱤ ᱫᱚ ᱯᱮᱭᱟ ᱩᱭᱠᱮᱴ ᱦᱟᱢᱮᱴ ᱟᱠᱟᱫᱟᱭ᱾ ᱢᱤᱫ ᱦᱚᱲ ᱫᱚ ᱨᱟᱱ ᱟᱣᱩᱴ ᱟᱠᱟᱱᱟᱭ᱾ 6 ᱨᱟᱱ ᱨᱮ ᱵᱷᱟᱨᱚᱛ ᱫᱚᱭ ᱡᱤᱛᱠᱟᱹᱨ ᱟᱠᱟᱱᱟ᱾ ᱴᱤ20 ᱵᱤᱥᱥᱚᱠᱟᱯ ᱮᱛᱚᱦᱚᱵ ᱨᱮ ᱛᱮᱦᱮᱧᱟᱜ ᱱᱚᱣᱟ ᱡᱤᱛᱠᱟᱹᱨᱚᱜ ᱫᱚ ᱵᱷᱟᱨᱚᱛᱟᱜ ᱢᱚᱱᱮ ᱨᱮ ᱫᱟᱲᱮᱭ ᱵᱟᱲᱦᱟᱣᱟ ᱢᱮᱱᱛᱮ ᱢᱚᱱᱮᱜ ᱠᱟᱱᱟ᱾ ᱛᱮᱦᱮᱧ ᱫᱚ ᱡᱟᱹᱱᱟᱹᱛᱟᱹᱨᱤᱭᱟᱹ ᱨᱮᱸᱜᱮᱡ ᱥᱟᱦᱟᱭ ᱢᱟᱦᱟ ᱠᱟᱱᱟ᱾ ᱱᱮᱥ ᱱᱚᱣᱟ ᱢᱟᱦᱟ ᱢᱟᱱᱟᱣ ᱨᱮᱭᱟᱜ ᱢᱩᱞ ᱩᱭᱦᱟᱹᱨ ᱫᱚ ᱠᱟᱱᱟ Dignity for All in Practice᱾ 1987 ᱥᱟᱞ ᱨᱮᱭᱟᱜ 17 ᱚᱠᱴᱳᱵᱚᱨ ᱯᱮᱨᱤᱥ ᱨᱮᱭᱟᱜ ᱴᱨᱳᱠᱳᱰᱮᱨᱳ ᱨᱮ 1 ᱞᱟᱠᱷ ᱠᱷᱚᱱ ᱵᱟᱹᱲᱛᱤ ᱦᱚᱲ ᱡᱟᱨᱣᱟ ᱠᱟᱛᱮ ᱜᱩᱦᱟᱹᱨ ᱞᱮᱫ ᱛᱟᱦᱮᱸ ᱠᱚ ᱡᱮ ᱨᱮᱸᱜᱮᱡ ᱫᱚ ᱟᱥᱚᱞ ᱨᱮ ᱢᱟᱱᱣᱟ ᱟᱹᱭᱫᱟᱹᱨ ᱛᱟᱞᱚᱢ ᱯᱟᱨᱚᱢ ᱨᱮᱭᱟᱜ ᱠᱟᱱᱟ ᱟᱨ ᱫᱤᱥᱩᱣᱟᱹ ᱠᱚᱣᱟᱜ ᱠᱚᱢ ᱩᱛᱟᱹᱨ ᱟᱹᱭᱫᱟᱹᱨ ᱠᱚ ᱢᱟᱱᱚᱛᱟᱜ ᱞᱮᱠ ᱠᱟᱱᱟ᱾ ᱱᱟᱜᱟᱢ ᱟᱱᱟᱜ ᱱᱚᱣᱟ ᱢᱟᱦᱟ ᱫᱚ ᱫᱮᱥ ᱢᱟᱦᱟᱞ ᱥᱟᱡᱷᱟ ᱥᱟᱵᱷᱟ ᱨᱮ 1992 ᱥᱟᱞ ᱨᱮᱭᱟᱜ ᱫᱩᱯᱲᱩᱵ ᱨᱮ ᱡᱟᱹᱱᱟᱹᱛᱤᱭᱟᱹᱨᱤ ᱨᱮᱸᱜᱮᱡ ᱥᱟᱦᱟ ᱢᱟᱦᱟ ᱞᱮᱠᱟᱛᱮ ᱟᱸᱜᱚᱪ ᱟᱠᱟᱱᱟ᱾ ᱫᱤᱥᱚᱢ ᱨᱮ ᱫᱤᱱᱟᱹᱢ ᱠᱚᱨᱳᱱᱟ ᱩᱱᱩᱪᱟᱹᱲ ᱟᱨ ᱜᱩᱡᱩᱜ ᱠᱚᱣᱟᱜ ᱞᱮᱠᱷᱟ ᱫᱚ ᱟᱹᱰᱤ ᱜᱮ ᱠᱚᱢ ᱟᱠᱟᱱᱟ᱾ ᱦᱚᱲᱢᱚ ᱥᱟᱶᱟᱨ ᱫᱚᱯᱛᱚᱨᱟᱜ ᱛᱮᱦᱮᱧ ᱥᱮᱛᱟᱜ ᱨᱮᱭᱟᱜ ᱱᱳᱴᱤᱥ ᱨᱮ ᱱᱟᱣᱟ ᱠᱟᱹᱨᱤᱛᱮ 2056 ᱡᱚᱱᱟ ᱱᱚᱣᱟ ᱨᱩᱣᱟᱹ ᱨᱮᱠᱚ ᱯᱟᱲᱟᱣ ᱟᱠᱟᱱ ᱨᱮᱭᱟᱜ ᱠᱷᱚᱵᱚᱨ ᱧᱟᱢ ᱟᱠᱟᱱᱟ᱾ ᱱᱤᱭᱟᱹ ᱚᱠᱛᱮ ᱨᱮ 1841 ᱡᱚᱱᱟ ᱱᱚᱣᱟ ᱨᱩᱣᱟᱹ ᱠᱷᱚᱱ ᱠᱚ ᱪᱮᱴᱷᱟᱣ ᱟᱠᱟᱱᱟ᱾ ᱱᱮ ᱦᱟᱹᱵᱤᱡ ᱛᱮ 219 ᱠᱟᱨᱳᱲ 33 ᱞᱟᱠᱷ ᱠᱷᱚᱱ ᱦᱚᱸ ᱵᱟᱹᱲᱛᱤ ᱦᱚᱲ ᱠᱳᱵᱷᱤᱰ ᱴᱤᱠᱟᱹ ᱨᱮᱭᱟᱜ ᱰᱳᱡᱽ ᱠᱚ ᱮᱢ ᱟᱠᱟᱣᱟᱫ ᱠᱚᱣᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱵᱟᱱᱤ ᱠᱳᱞᱠᱟᱛᱟ᱾ ᱥᱟᱱᱛᱟᱲᱤ ᱟᱠᱷᱲᱟ ᱫᱚᱯᱮ ᱟᱸᱡᱚᱢ ᱮᱫᱟ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱫᱚᱯᱮ ᱟᱸᱡᱚᱢᱟ ᱞᱟᱜᱽᱲᱮ ᱥᱮᱨᱮᱧ᱾ ᱥᱮᱨᱮᱧ ᱮᱫᱟᱭ ᱠᱟᱱᱩᱨᱟᱢ ᱥᱚᱨᱮᱱ᱾ ᱵᱟᱜᱟᱱ ᱨᱤᱱᱤᱡ ᱪᱮᱬᱮ ᱤᱧ ᱫᱚ ᱰᱟᱹᱨ ᱠᱚᱨᱤᱧ ᱟᱵᱚᱜᱼᱟ᱾ ᱫᱟᱨᱮ ᱞᱟᱯᱷᱟᱝ ᱥᱟᱠᱟᱢ ᱫᱟᱱᱟᱝ ᱤᱧ ᱫᱩᱧ ᱦᱚᱦᱚᱭᱟ᱾ ᱫᱟᱨᱮ ᱞᱟᱯᱷᱟᱝ ᱥᱟᱠᱟᱢ ᱫᱟᱱᱟᱝ ᱤᱧ ᱫᱩᱧ ᱦᱚᱦᱚᱭᱟ᱾ ᱡᱟᱦᱟᱸ ᱛᱤᱱᱟᱹᱜ ᱤᱧ ᱦᱚᱦᱚᱭ ᱨᱮᱦᱚᱸ ᱵᱟᱠᱚ ᱦᱤᱡᱩᱜᱼᱟ ᱪᱤᱞᱤ ᱦᱚᱸ᱾ ᱵᱟᱠᱚ ᱦᱤᱡᱩᱜᱼᱟ, ᱵᱟᱠᱚ ᱥᱮᱴᱮᱨᱚᱜ ᱫᱩᱠ ᱢᱚᱱᱮ ᱡᱤᱣᱤ ᱨᱮ᱾ ᱵᱟᱠᱚ ᱦᱤᱡᱩᱜᱼᱟ, ᱵᱟᱠᱚ ᱥᱮᱴᱮᱨᱚᱜ ᱫᱩᱠ ᱢᱚᱱᱮ ᱡᱤᱣᱤ ᱨᱮ᱾ ᱵᱟᱜᱟᱱ ᱨᱤᱱᱤᱡ ᱪᱮᱬᱮ ᱤᱧ ᱫᱚ ᱰᱟᱹᱨ ᱠᱚᱨᱤᱧ ᱟᱵᱚᱜᱼᱟ᱾ ᱫᱟᱨᱮ ᱞᱟᱯᱷᱟᱝ ᱥᱟᱠᱟᱢ ᱫᱟᱱᱟᱝ ᱤᱧ ᱫᱩᱧ ᱦᱚᱦᱚᱭᱟ᱾ ᱫᱟᱨᱮ ᱞᱟᱯᱷᱟᱝ ᱥᱟᱠᱟᱢ ᱫᱟᱱᱟᱝ ᱤᱧ ᱫᱩᱧ ᱦᱚᱦᱚᱭᱟ᱾ ᱡᱟᱦᱟᱸ ᱛᱤᱱᱟᱹᱜ ᱤᱧ ᱦᱚᱦᱚᱭ ᱨᱮᱦᱚᱸ ᱵᱟᱠᱚ ᱦᱤᱡᱩᱜᱼᱟ ᱪᱤᱞᱤ ᱦᱚᱸ᱾ ᱵᱟᱠᱚ ᱦᱤᱡᱩᱜᱼᱟ, ᱵᱟᱠᱚ ᱥᱮᱴᱮᱨᱚᱜ ᱫᱩᱠ ᱢᱚᱱᱮ ᱡᱤᱣᱤ ᱨᱮ᱾ ᱵᱟᱠᱚ ᱦᱤᱡᱩᱜᱼᱟ, ᱵᱟᱠᱚ ᱥᱮᱴᱮᱨᱚᱜ ᱫᱩᱠ ᱢᱚᱱᱮ ᱡᱤᱣᱤ ᱨᱮ᱾ ᱠᱟᱹᱱᱩᱨᱟᱢ ᱥᱚᱨᱮᱱᱟᱜ ᱞᱟᱜᱽᱲᱮ ᱥᱮᱨᱮᱧ ᱯᱮ ᱟᱸᱡᱚᱢ ᱠᱮᱫᱟ᱾ ᱱᱤᱭᱟᱹ ᱛᱟᱭᱱᱚᱢ ᱫᱚᱯᱮ ᱟᱸᱡᱚᱢᱟ ᱯᱨᱚᱠᱤᱛᱤ ᱨᱮᱭᱟᱜ ᱫᱷᱟᱱ ᱫᱷᱟᱥᱮᱨ᱾ ᱱᱚᱣᱟ ᱵᱟᱵᱚᱛ ᱛᱮ ᱛᱷᱩᱛᱤ ᱮᱫᱟᱭ ᱥᱤᱵ ᱴᱷᱟᱠᱩᱨ ᱦᱮᱢᱵᱽᱨᱚᱢ᱾ ᱱᱚᱣᱟ ᱫᱷᱟᱹᱨᱛᱤ ᱨᱮ ᱟᱵᱚ ᱢᱟᱹᱱᱢᱤ ᱟᱨ ᱥᱟᱶᱛᱮ ᱱᱟᱱᱟ ᱦᱩᱱᱟᱹᱨ ᱡᱤᱵᱽ ᱡᱤᱭᱟᱹᱞᱤ ᱠᱚ ᱵᱟᱥᱚᱜ ᱠᱟᱱᱟ᱾ ᱡᱚᱢ ᱧᱩ ᱟᱨᱡᱟᱣ, ᱚᱲᱟᱜ ᱫᱩᱣᱟᱹᱨ ᱛᱮᱭᱟᱨ, ᱠᱤᱪᱨᱤᱡ ᱠᱷᱟᱹᱸᱰᱣᱟᱹᱜ, ᱡᱚᱛᱚ ᱞᱟᱹᱜᱤᱫ ᱜᱮ ᱫᱷᱟᱹᱨᱛᱤ ᱟᱭᱳ ᱪᱮᱛᱟᱱ ᱱᱤᱨᱵᱷᱚᱨ ᱢᱮᱱᱟᱜ ᱵᱚᱱᱟ᱾ ᱢᱮᱱᱠᱷᱟᱱ ᱫᱷᱟᱹᱨᱛᱤ ᱨᱮ ᱯᱨᱟᱠᱨᱤᱛᱤᱠ ᱠᱟᱨᱚᱱ ᱛᱮ ᱟᱪᱠᱟ ᱜᱮ ᱠᱤᱪᱷᱩ ᱜᱷᱚᱴᱚᱱᱟ ᱜᱷᱚᱴᱟᱜᱼᱟ, ᱡᱟᱦᱟᱸ ᱠᱷᱟᱹᱛᱤᱨ ᱢᱟᱹᱱᱢᱤ, ᱡᱤᱵᱽ ᱡᱤᱭᱟᱹᱞᱤ ᱠᱚ ᱦᱟᱞᱮ ᱰᱟᱞᱮᱜᱼᱟ, ᱚᱲᱟᱜ ᱫᱩᱣᱟᱹᱨ ᱫᱷᱟᱢ ᱫᱷᱟᱥᱤᱜᱼᱟ, ᱫᱷᱟᱹᱨᱛᱤ ᱨᱮᱱᱟᱜ ᱠᱷᱚᱛᱤ ᱦᱩᱭᱩᱜᱼᱟ, ᱡᱟᱦᱟᱸ ᱜᱷᱚᱴᱚᱱᱟ ᱫᱚ ᱱᱮᱪᱟᱨᱟᱞ ᱰᱤᱡᱟᱥᱴᱟᱨ ᱥᱮ ᱯᱨᱟᱠᱨᱤᱛᱤᱠ ᱫᱩᱨᱡᱳᱜᱽ ᱠᱚ ᱢᱮᱛᱟᱜ ᱠᱟᱱᱟ᱾ ᱱᱤᱛ ᱦᱟᱹᱵᱤᱡ ᱛᱮ ᱡᱟᱦᱟᱸ ᱯᱨᱟᱠᱨᱤᱛᱤᱠ ᱫᱩᱨᱡᱳᱜᱽ ᱠᱚ ᱡᱟᱹᱥᱛᱤ ᱠᱟᱭᱛᱮ ᱧᱮᱞᱚᱜ ᱠᱟᱱᱟ, ᱚᱱᱟ ᱠᱚᱫᱚ ᱰᱩᱵᱟᱹ, ᱠᱷᱚᱨᱟ ᱥᱮ ᱟᱠᱟᱞ, ᱚᱛ ᱞᱟᱲᱟᱣ ᱥᱮ ᱫᱷᱟᱹᱨᱛᱤ ᱞᱟᱲᱟᱣ, ᱥᱩᱱᱟᱢᱤ, ᱵᱷᱟᱨᱰᱳ ᱥᱮ ᱥᱟᱭᱠᱞᱳᱱ, ᱚᱛ ᱫᱷᱟᱥᱟᱣ ᱟᱨ ᱵᱤᱨ ᱥᱮᱸᱜᱮᱞ᱾ ᱰᱩᱵᱟᱹ᱾ ᱟᱹᱰᱤ ᱡᱷᱚᱢᱚᱨ ᱫᱟᱜ ᱡᱟᱹᱲᱤ ᱞᱮ ᱦᱩᱭ ᱞᱮᱱᱠᱷᱟᱱ ᱜᱟᱰᱟ ᱥᱚᱰᱚᱜ ᱠᱚ ᱩᱱᱟᱹᱜ ᱫᱟᱜ ᱵᱟᱭ ᱵᱚᱦᱮᱞ ᱫᱟᱲᱮᱭᱟᱜᱼᱟ᱾ ᱚᱱᱟᱛᱮ ᱵᱟᱹᱲᱛᱤ ᱫᱟᱜ ᱜᱟᱰᱟ ᱠᱷᱚᱱ ᱵᱟᱦᱨᱮ ᱥᱮᱱ ᱪᱟᱯᱤ ᱩᱰᱩᱠᱚᱜᱼᱟ, ᱡᱟᱦᱟᱸ ᱫᱚ ᱰᱩᱵᱟᱹ ᱫᱟᱜ ᱠᱚ ᱢᱮᱛᱟᱜ ᱠᱟᱱᱟ᱾ ᱰᱩᱵᱟᱹᱛᱮ ᱚᱲᱟᱜ ᱫᱩᱣᱟᱹᱨ, ᱰᱟᱦᱟᱨ ᱥᱚᱲᱚᱠ, ᱵᱟᱹᱫᱽ ᱵᱟᱹᱭᱦᱟᱹᱲ ᱥᱟᱱᱟᱢ ᱩᱱᱩᱢᱚᱜᱼᱟ᱾ ᱡᱤᱵᱽ ᱡᱤᱭᱟᱹᱞᱤ ᱠᱚ ᱟᱹᱛᱩᱜᱼᱟ, ᱢᱟᱹᱱᱢᱤ ᱠᱚᱦᱚᱸ ᱠᱚ ᱦᱟᱞᱮ ᱰᱟᱞᱮᱜᱼᱟ᱾ ᱰᱩᱵᱟᱹ ᱨᱮᱱᱟᱜ ᱢᱩᱞ ᱚᱡᱮ ᱫᱚ ᱠᱟᱱᱟ ᱡᱟᱹᱥᱛᱤ ᱫᱟᱜ ᱡᱟᱹᱲᱤ, ᱥᱩᱱᱟᱢᱤ, ᱵᱩᱨᱩ ᱵᱚᱨᱚᱯ ᱥᱮ ᱜᱞᱮᱥᱤᱭᱟᱨ ᱞᱮ, ᱰᱮᱢ ᱵᱚᱜᱚᱡ, ᱟᱹᱛᱷᱟᱹᱣᱲᱤ ᱫᱟᱨᱮ ᱢᱟᱜ, ᱜᱟᱰᱟ ᱨᱮ ᱰᱮᱢ ᱵᱮᱱᱟᱣ ᱮᱢᱟᱱ ᱠᱚ᱾ ᱜᱤᱛᱤᱞ ᱦᱟᱥᱟ ᱜᱟᱰᱟ ᱨᱮ ᱟᱨ ᱰᱮᱢ ᱠᱚᱨᱮ ᱛᱟᱹᱯᱩᱜᱚᱜ ᱠᱟᱱᱟ, ᱡᱟᱦᱟᱸ ᱠᱷᱟᱹᱛᱤᱨ ᱜᱟᱰᱟ, ᱰᱮᱢ ᱠᱚᱨᱮᱱᱟᱜ ᱫᱟᱜ ᱫᱷᱟᱨᱚᱱ ᱠᱷᱚᱢᱚᱛᱟ ᱦᱚᱸ ᱠᱚᱢᱚᱜ ᱠᱟᱱᱟ᱾ ᱚᱱᱟ ᱠᱷᱟᱹᱛᱤᱨ ᱫᱟᱜ ᱜᱟᱰᱟ ᱟᱨ ᱰᱮᱢ ᱠᱷᱚᱱ ᱵᱟᱦᱨᱮ ᱥᱮᱱ ᱪᱟᱯᱮ ᱩᱰᱩᱠᱚᱜᱼᱟ᱾ ᱠᱤᱪᱷᱩ ᱵᱮᱵᱚᱥᱛᱟ ᱦᱟᱛᱟᱣ ᱞᱮᱠᱷᱟᱱ ᱰᱩᱵᱟᱹ ᱨᱮᱱᱟᱜ ᱠᱷᱚᱭ ᱠᱷᱚᱛᱤ ᱠᱤᱪᱷᱩᱴᱟ ᱠᱚᱢ ᱜᱟᱱᱚᱜᱼᱟ᱾ ᱡᱮᱞᱮᱠᱟ, ᱟᱫᱷᱩᱱᱤᱠ ᱴᱮᱠᱱᱳᱞᱚᱡᱤ, GIS ᱥᱮ ᱡᱤᱭᱳᱜᱨᱟᱯᱷᱤᱠᱮᱞ ᱤᱱᱯᱷᱚᱨᱢᱮᱥᱚᱱ ᱥᱤᱥᱴᱮᱢ ᱟᱨ ᱨᱤᱢᱳᱴ ᱥᱮᱱᱥᱤᱝ ᱛᱟᱞᱟᱛᱮ ᱡᱟᱦᱟᱸ ᱮᱞᱟᱠᱟ ᱰᱩᱵᱟᱹ ᱫᱟᱜ ᱛᱮ ᱩᱱᱩᱢ ᱫᱟᱲᱮᱭᱟᱜᱼᱟ, ᱚᱱᱟ ᱨᱮᱱᱟᱜ ᱢᱮᱯ ᱛᱮᱭᱟᱨ᱾ ᱦᱚᱭ ᱦᱤᱸᱥᱤᱫ ᱰᱚᱜᱚᱨ ᱠᱷᱚᱱ ᱞᱟᱦᱟ ᱨᱮᱜᱮ ᱵᱟᱰᱟᱭᱚᱜ ᱠᱟᱱᱟ ᱚᱠᱟ ᱚᱠᱟ ᱴᱚᱴᱷᱟ ᱨᱮ ᱛᱤᱥᱚᱜ ᱛᱤᱱᱟᱹᱜ ᱜᱟᱱ ᱫᱟᱜ ᱦᱩᱭᱩᱜᱼᱟ᱾ ᱡᱩᱫᱤ ᱡᱟᱹᱥᱛᱤ ᱡᱷᱚᱢᱚᱨ ᱡᱟᱹᱲᱤ ᱨᱮᱱᱟᱜ ᱟᱵᱷᱟᱥ ᱧᱟᱢᱚᱜᱼᱟ, ᱛᱚᱵᱮ ᱠᱷᱟᱱ ᱚᱱᱟ ᱴᱚᱴᱷᱟ ᱨᱮᱱ ᱢᱟᱹᱱᱢᱤ, ᱢᱤᱦᱩ ᱢᱮᱨᱚᱢ ᱟᱨ ᱞᱟᱹᱠᱛᱤᱭᱟᱱ ᱡᱤᱱᱤᱥ ᱞᱟᱦᱟᱨᱮ ᱚᱪᱚᱜ ᱞᱟᱹᱠᱛᱤ ᱠᱟᱱᱟ᱾ ᱜᱟᱰᱟ ᱟᱲᱮ ᱠᱚᱨᱮ ᱡᱟᱹᱥᱛᱤ ᱵᱤᱞᱰᱤᱝ ᱥᱮ ᱚᱲᱟᱜ ᱫᱩᱣᱟᱹᱨ ᱠᱚ ᱵᱟᱝ ᱵᱮᱱᱟᱜ ᱢᱟ᱾ ᱡᱟᱹᱥᱛᱤ ᱠᱟᱭᱛᱮ ᱦᱚᱲ ᱫᱟᱨᱮ ᱨᱚᱦᱚᱭ ᱨᱮ ᱩᱫᱽᱜᱟᱹᱣ ᱮᱢ᱾ ᱜᱟᱰᱟ ᱠᱷᱟᱝᱠᱟ ᱡᱟᱛᱮ ᱵᱟᱝ ᱨᱟᱹᱯᱩᱫᱚᱜᱼᱟ, ᱚᱱᱟ ᱞᱟᱹᱜᱤᱫ ᱜᱟᱰᱟ ᱠᱷᱟᱝᱠᱟ ᱛᱚᱞ ᱥᱮ ᱮᱢᱵᱟᱝᱠᱢᱮᱱᱴ ᱵᱮᱱᱟᱣ᱾ ᱡᱟᱦᱟᱸ ᱮᱞᱟᱠᱟ ᱨᱮ ᱡᱟᱹᱥᱛᱤ ᱰᱩᱵᱟᱹᱜ ᱥᱚᱢᱵᱷᱟᱵᱚᱱᱟ ᱢᱮᱱᱟᱜᱼᱟ, ᱚᱱᱟ ᱠᱚᱨᱮ ᱱᱟᱹᱣᱠᱟᱹ, ᱜᱤᱛᱤᱞ ᱵᱮᱜᱽ, ᱞᱟᱭᱤᱯᱷ ᱡᱮᱠᱮᱴ, ᱥᱟᱯᱷᱟ ᱡᱚᱢ ᱧᱩ, ᱮᱢᱟᱨᱡᱮᱱᱥᱤ ᱨᱟᱱ ᱢᱩᱨᱜᱟᱹᱱ ᱢᱚᱡᱩᱫ ᱫᱚᱦᱚ ᱞᱟᱹᱠᱛᱤ ᱠᱟᱱᱟ᱾ ᱠᱷᱚᱨᱟ ᱥᱮ ᱟᱠᱟᱞ᱾ ᱠᱤᱪᱷᱩ ᱥᱮᱨᱢᱟ ᱠᱤᱪᱷᱩ ᱴᱚᱴᱷᱟ ᱨᱮ ᱡᱟᱦᱟᱸ ᱛᱤᱱᱟᱹᱜ ᱥᱟᱵᱷᱟᱵᱤᱠ ᱫᱟᱜ ᱡᱟᱹᱲᱤ ᱦᱩᱭᱩᱜ ᱠᱟᱛᱷᱟ, ᱚᱱᱟ ᱠᱷᱚᱱ ᱠᱚᱢ ᱫᱟᱜ ᱡᱟᱹᱲᱤ ᱦᱩᱭ ᱞᱮᱱᱠᱷᱟᱱ ᱚᱱᱟ ᱥᱮᱨᱢᱟ ᱥᱮ ᱚᱱᱟ ᱴᱚᱴᱷᱟ ᱨᱮ ᱟᱠᱟᱞ ᱢᱮᱱᱛᱮ ᱠᱚ ᱞᱟᱹᱭᱟ᱾ ᱦᱚᱭ ᱦᱤᱸᱥᱤᱫ ᱥᱮ ᱟᱵᱚᱦᱟᱣᱟ ᱨᱮᱱᱟᱜ ᱮᱴᱠᱮᱴᱚᱬᱮ ᱠᱷᱟᱹᱛᱤᱨ ᱜᱮ ᱠᱷᱚᱨᱟ ᱥᱮ ᱟᱠᱟᱞ ᱞᱮᱠᱟᱱ ᱟᱱᱟᱴ ᱫᱚ ᱧᱮᱞᱚᱜᱼᱟ᱾ ᱠᱷᱚᱨᱟ ᱥᱮ ᱟᱠᱟᱞ ᱞᱮᱠᱷᱟᱱ ᱪᱟᱥ ᱟᱵᱟᱫ ᱵᱟᱝ ᱦᱩᱭᱩᱜᱼᱟ, ᱚᱱᱟ ᱠᱷᱟᱹᱛᱤᱨ ᱟᱱᱟᱡ ᱟᱨᱡᱟᱣ ᱨᱮ ᱮᱴᱠᱮᱴᱚᱬᱮ ᱥᱤᱨᱡᱟᱹᱜᱼᱟ᱾ ᱟᱠᱟᱞ ᱥᱮᱨᱢᱟ ᱨᱮᱫᱚ ᱡᱚᱢ ᱧᱩ ᱨᱮᱱᱟᱜ ᱚᱵᱷᱟᱵᱽ ᱧᱮᱞᱚᱜᱼᱟ᱾ ᱫᱟᱜ ᱵᱮᱜᱚᱨ ᱛᱮ ᱜᱟᱰᱟ ᱥᱚᱰᱚᱜ, ᱯᱩᱠᱷᱨᱤ ᱟᱸᱡᱮᱫᱚᱜᱼᱟ᱾ ᱫᱟᱨᱮ ᱥᱟᱠᱟᱢ ᱜᱷᱟᱥ ᱠᱚᱦᱚᱸ ᱜᱷᱚᱥᱚᱜᱼᱟ᱾ ᱫᱟᱨᱮ ᱥᱟᱠᱟᱢ ᱜᱷᱟᱥ ᱠᱚᱦᱚᱸ ᱵᱟᱝ ᱥᱟᱜᱮᱱᱚᱜᱼᱟ᱾ ᱢᱤᱦᱩ ᱢᱮᱨᱚᱢ, ᱡᱤᱵᱽ ᱡᱤᱭᱟᱹᱞᱤ ᱡᱚᱢ ᱧᱩ ᱵᱮᱜᱚᱨ ᱛᱮᱠᱚ ᱜᱩᱡᱩᱜᱼᱟ᱾ ᱚᱛ ᱵᱷᱤᱛᱨᱤ ᱫᱟᱜ ᱥᱮ ᱜᱨᱟᱣᱩᱱᱰ ᱣᱟᱴᱟᱨ ᱦᱚᱸ ᱛᱷᱚᱲᱟ ᱤᱫᱤᱜᱼᱟ᱾ ᱢᱟᱹᱱᱢᱤ ᱠᱚᱦᱚᱸ ᱧᱩ ᱫᱟᱜ ᱟᱱᱟᱴ ᱨᱮᱠᱚ ᱯᱟᱲᱟᱜᱼᱟ᱾ ᱛᱷᱚᱲᱟ ᱢᱮᱫ ᱞᱩᱛᱩᱨ ᱮᱢᱟᱜ ᱠᱷᱟᱱ ᱟᱠᱟᱞ ᱨᱮᱱᱟᱜ ᱟᱸᱡᱷᱟᱴ ᱫᱚ ᱥᱚᱞᱦᱮ ᱜᱟᱱᱚᱜᱼᱟ᱾ ᱡᱮᱞᱮᱠᱟ, ᱥᱮᱨᱢᱟ ᱡᱟᱹᱲᱤ ᱠᱚᱢ ᱦᱩᱭ ᱞᱮᱱᱠᱷᱟᱱ ᱡᱟᱦᱟᱸ ᱛᱤᱱᱟᱹᱜ ᱫᱟᱜ ᱢᱮᱱᱟᱜᱼᱟ, ᱚᱱᱟ ᱜᱮ ᱴᱷᱤᱠ ᱢᱚᱛᱚ ᱡᱚᱜᱟᱣ ᱡᱚᱛᱚᱱ ᱞᱟᱹᱠᱛᱤ ᱠᱟᱱᱟ᱾ ᱟᱹᱛᱷᱟᱹᱣᱲᱤ ᱫᱟᱜ ᱵᱟᱝ ᱵᱮᱣᱦᱟᱨᱚᱜ ᱢᱟ᱾ ᱡᱟᱦᱟᱸ ᱨᱮ ᱜᱟᱱᱚᱜᱼᱟ, ᱚᱸᱰᱮ ᱫᱚ ᱢᱤᱫ ᱫᱚᱢ ᱵᱮᱣᱦᱟᱨ ᱫᱟᱜ ᱮᱴᱟᱜ ᱡᱩᱛᱩᱜ ᱠᱟᱹᱢᱤ ᱨᱮ ᱵᱮᱣᱦᱟᱨ ᱥᱮ ᱨᱤᱥᱟᱭᱠᱮᱞ᱾ ᱡᱟᱦᱟᱸ ᱟᱱᱟᱡ ᱟᱨᱡᱟᱣ ᱨᱮ ᱛᱷᱚᱲᱟ ᱜᱮ ᱫᱟᱜ ᱞᱟᱜᱟᱜᱼᱟ, ᱚᱱᱠᱟᱱ ᱟᱱᱟᱡ ᱵᱚ ᱨᱚᱦᱚᱭ ᱢᱟ᱾ ᱨᱮᱱ ᱣᱟᱴᱟᱨ ᱦᱟᱨᱵᱷᱮᱥᱴᱤᱝ ᱥᱮ ᱥᱮᱨᱢᱟ ᱫᱟᱜ ᱡᱚᱜᱟᱣ ᱫᱚᱦᱚ, ᱨᱤᱵᱷᱟᱨ ᱤᱱᱴᱟᱨᱞᱤᱝᱠᱤᱝ ᱥᱮ ᱢᱮᱱᱮᱫ ᱠᱟᱱ ᱢᱤᱫ ᱜᱟᱰᱟ ᱥᱟᱶ ᱟᱨ ᱢᱤᱫ ᱜᱟᱰᱟ ᱡᱚᱯᱲᱟᱣ ᱠᱟᱹᱢᱤᱦᱚᱨᱟ ᱩᱥᱨᱟᱹᱣ᱾ ᱱᱚᱣᱟ ᱯᱨᱚᱡᱮᱠᱴ ᱦᱩᱭ ᱞᱮᱱᱠᱷᱟᱱ ᱢᱤᱫ ᱜᱟᱰᱟ ᱠᱷᱚᱱ ᱟᱨ ᱢᱤᱫ ᱜᱟᱰᱟ ᱛᱮ ᱫᱟᱜ ᱯᱟᱥᱱᱟᱣ ᱜᱟᱱᱚᱜᱼᱟ᱾ ᱵᱷᱟᱨᱚᱛ ᱥᱚᱨᱠᱟᱨ ᱟᱠᱟᱞ ᱟᱱᱟᱴ ᱥᱚᱞᱦᱮ ᱵᱟᱵᱚᱛ ᱰᱨᱚᱴ ᱯᱨᱳᱱ ᱮᱨᱤᱭᱟᱥ ᱯᱨᱳᱜᱨᱟᱢ 1973-74 ᱥᱟᱞ ᱨᱮ ᱟᱨ ᱰᱮᱡᱟᱨᱴ ᱰᱮᱵᱷᱞᱚᱯᱢᱮᱱᱴ ᱯᱨᱳᱜᱨᱟᱢ 1977-78 ᱥᱟᱞ ᱨᱮ ᱪᱟᱹᱞᱩ ᱟᱠᱟᱫᱟ᱾ ᱫᱷᱟᱹᱨᱛᱤ ᱞᱟᱲᱟᱣ ᱥᱮ ᱚᱛ ᱞᱟᱲᱟᱣ᱾ ᱫᱷᱟᱹᱨᱛᱤ ᱥᱮ ᱚᱛ ᱟᱪᱠᱟ ᱜᱮ ᱛᱟᱨᱠᱩᱜ ᱠᱟᱱ ᱞᱮᱠᱟ ᱞᱟᱲᱟᱣ ᱜᱚᱫᱚᱜᱼᱟ, ᱡᱟᱦᱟᱸ ᱫᱚ ᱫᱷᱟᱹᱨᱛᱤ ᱞᱟᱲᱟᱣ ᱥᱮ ᱚᱛ ᱞᱟᱲᱟᱣ ᱠᱚ ᱢᱮᱛᱟᱜ ᱠᱟᱱᱟ᱾ ᱟᱵᱚ ᱡᱟᱦᱟᱸ ᱫᱷᱟᱹᱨᱛᱤ ᱨᱮᱵᱚᱱ ᱵᱟᱥᱚᱜ ᱠᱟᱱᱟ, ᱡᱟᱦᱟᱸ ᱦᱟᱥᱟ ᱨᱮᱵᱚᱱ ᱛᱟᱲᱟᱢ ᱮᱫᱟ, ᱚᱱᱟ ᱞᱟᱛᱟᱨ ᱨᱮ ᱢᱟᱨᱟᱝ ᱢᱟᱨᱟᱝ ᱯᱞᱮᱴ ᱞᱮᱠᱟ ᱢᱮᱱᱟᱜᱼᱟ, ᱡᱟᱦᱟᱸ ᱫᱚ ᱴᱮᱠᱴᱚᱱᱤᱠ ᱯᱞᱮᱴ ᱠᱚ ᱢᱮᱛᱟᱜ ᱠᱟᱱᱟ᱾ ᱵᱟᱨᱭᱟ ᱯᱞᱮᱴ ᱡᱚᱠᱷᱚᱱ ᱥᱟᱢᱟᱝ ᱫᱟᱯᱨᱟᱢᱚᱜᱼᱟ ᱥᱮ ᱜᱷᱟᱥᱟᱜᱼᱟ, ᱟᱨ ᱵᱟᱝᱠᱷᱟᱱ ᱵᱟᱱᱟᱨ ᱯᱞᱮᱴ ᱵᱟᱨ ᱥᱮᱫ ᱪᱟᱞᱟᱜᱼᱟ, ᱛᱚᱠᱷᱚᱱ ᱚᱛ ᱥᱮ ᱫᱷᱟᱹᱨᱛᱤ ᱫᱚ ᱞᱟᱲᱟᱜᱼᱟ᱾ ᱡᱟᱦᱟᱸ ᱴᱚᱴᱷᱟ ᱨᱮ ᱥᱮ ᱡᱟᱦᱟᱸ ᱫᱤᱥᱚᱢ ᱞᱟᱛᱟᱨ ᱨᱮ ᱵᱟᱨᱭᱟ ᱯᱞᱮᱴ ᱢᱤᱫ ᱟᱠᱟᱱᱟ, ᱚᱱᱟ ᱫᱤᱥᱚᱢ ᱨᱮ ᱡᱟᱹᱥᱛᱤ ᱠᱟᱭᱛᱮ ᱚᱛ ᱞᱟᱲᱟᱣ ᱞᱮᱠᱟᱱ ᱜᱷᱚᱴᱚᱱᱟ ᱧᱮᱞᱚᱜᱼᱟ᱾ ᱡᱮᱢᱚᱱ ᱵᱷᱟᱨᱚᱛ ᱨᱮᱱᱟᱜ ᱦᱤᱢᱟᱞᱚᱭ ᱵᱩᱨᱩ ᱮᱞᱟᱠᱟ, ᱡᱟᱯᱟᱱ, ᱤᱱᱫᱳᱱᱮᱥᱤᱭᱟ, ᱡᱟᱵᱷᱟ, ᱥᱩᱢᱟᱛᱨᱟ ᱮᱢᱟᱱ ᱠᱚ᱾ ᱚᱛ ᱞᱟᱲᱟᱣ ᱛᱮ ᱢᱟᱨᱟᱝ ᱢᱟᱨᱟᱝ ᱵᱤᱞᱰᱤᱝ ᱠᱚᱭᱮᱠ ᱥᱮᱠᱮᱱᱰ ᱨᱮᱜᱮ ᱨᱟᱹᱯᱩᱫ ᱫᱟᱲᱮᱭᱟᱜᱼᱟ᱾ ᱚᱛ ᱞᱟᱲᱟᱣ ᱴᱮᱠᱟᱣ ᱫᱟᱨᱟᱢ ᱞᱟᱹᱜᱤᱫ ᱱᱤᱛ ᱦᱟᱹᱵᱤᱡ ᱠᱳᱱᱳ ᱴᱮᱠᱱᱳᱞᱚᱡᱤ ᱟᱹᱣᱨᱤ ᱛᱮᱭᱟᱨᱚᱜᱼᱟ᱾ ᱚᱱᱟᱛᱮ ᱚᱛ ᱞᱟᱲᱟᱣ ᱚᱠᱛᱚ ᱵᱟᱧᱪᱟᱜ ᱞᱟᱹᱜᱤᱫ ᱪᱮᱫ ᱠᱚ ᱪᱮᱠᱟᱭ ᱦᱩᱭᱩᱜᱼᱟ, ᱚᱱᱟ ᱜᱮᱵᱚᱱ ᱵᱟᱲᱟᱭ ᱞᱮᱜᱮ᱾ ᱚᱛ ᱞᱟᱲᱟᱜ ᱥᱚᱢᱚᱭ ᱚᱲᱟᱜ ᱠᱷᱚᱱ ᱩᱥᱟᱹᱨᱟ ᱵᱟᱨᱦᱮ ᱧᱤᱨ ᱩᱰᱩᱠ ᱠᱟᱛᱮ ᱯᱷᱟᱸᱠᱟ ᱡᱟᱭᱜᱟ ᱨᱮᱵᱚᱱ ᱛᱤᱸᱜᱩᱜ ᱢᱟ᱾ ᱡᱩᱫᱤ ᱵᱟᱵᱚᱱ ᱩᱰᱩᱠ ᱫᱟᱲᱮᱭᱟᱜᱼᱟ, ᱛᱚᱵᱮ ᱠᱮᱴᱮᱡ ᱢᱟᱪᱷᱟ ᱴᱮᱵᱤᱞ ᱥᱮ ᱯᱟᱨᱠᱚᱢ ᱞᱟᱛᱟᱨ ᱨᱮᱵᱚ ᱵᱚᱞᱚᱜ ᱢᱟ᱾ ᱢᱟᱨᱮ ᱵᱷᱤᱛ, ᱫᱟᱨᱮ, ᱤᱞᱮᱠᱴᱨᱤᱠ ᱯᱳᱞ ᱠᱷᱩᱱᱴᱤ ᱮᱢᱟᱱ ᱠᱚᱨᱮ ᱟᱞᱚᱵᱚᱱ ᱡᱟᱯᱟᱜᱚᱜ ᱢᱟ᱾ ᱡᱩᱫᱤ ᱩᱥᱩᱞ ᱵᱤᱞᱰᱤᱝ ᱨᱮᱵᱚᱱ ᱛᱟᱦᱮᱱᱟ, ᱛᱚᱵᱮ ᱞᱤᱯᱷᱴ ᱫᱚ ᱵᱟᱵᱚᱱ ᱵᱮᱣᱦᱟᱨ ᱢᱟ᱾ ᱤᱱᱟᱹ ᱪᱷᱟᱲᱟ ᱫᱤᱥᱚᱢ ᱨᱮᱱᱟᱜ ᱵᱤᱵᱷᱤᱱᱱᱚ ᱮᱞᱟᱠᱟ ᱨᱮ ᱟᱨᱛᱷᱠᱩᱭᱤᱠ ᱢᱚᱱᱤᱴᱚᱨᱤᱝ ᱥᱮᱱᱴᱟᱨ ᱛᱮᱭᱟᱨ ᱞᱟᱹᱠᱛᱤ ᱢᱮᱱᱟᱜᱼᱟ, ᱡᱟᱦᱟᱸ ᱨᱮ ᱴᱮᱠᱴᱚᱱᱤᱠ ᱯᱞᱮᱴ ᱨᱮᱱᱟᱜ ᱜᱚᱛᱤᱵᱤᱫᱷᱤ ᱛᱩᱱᱠᱷᱤ ᱛᱚᱞᱟᱥ ᱜᱟᱱᱚᱜᱼᱟ᱾ ᱡᱟᱦᱟᱸ ᱠᱚᱨᱮ ᱡᱟᱹᱥᱛᱤ ᱚᱛ ᱞᱟᱲᱟᱣ ᱥᱚᱢᱵᱷᱟᱵᱚᱱᱟ ᱢᱮᱱᱟᱜᱼᱟ, ᱚᱱᱟ ᱠᱚ ᱴᱚᱴᱷᱟ ᱨᱮᱱ ᱦᱚᱲ ᱥᱚᱪᱮᱛᱚᱱ ᱥᱮ ᱪᱮᱸᱜᱷᱟᱣ ᱞᱟᱹᱠᱛᱤ ᱠᱟᱱᱟ᱾ ᱟᱨᱛᱷᱠᱩᱭᱤᱠ ᱨᱮᱡᱤᱥᱴᱮᱱᱥ ᱥᱮ ᱚᱛ ᱞᱟᱲᱟᱣ ᱥᱟᱦᱟᱣ ᱫᱟᱲᱮᱭᱟᱜ ᱞᱮᱠᱟᱱ ᱚᱲᱟᱜ ᱵᱮᱱᱟᱣ ᱞᱟᱹᱠᱛᱤ ᱠᱟᱱᱟ᱾ ᱥᱩᱱᱟᱢᱤ᱾ ᱚᱛ ᱞᱟᱲᱟᱣ ᱡᱚᱠᱷᱚᱱ ᱜᱷᱩᱴᱩ ᱨᱮ ᱵᱟᱝ ᱠᱟᱛᱮ ᱥᱟᱹᱢᱩᱫ ᱫᱟᱜ ᱵᱷᱤᱛᱨᱤ ᱚᱛ ᱨᱮ ᱦᱩᱭᱩᱜᱼᱟ, ᱛᱚᱠᱷᱚᱱ ᱢᱟᱨᱟᱝ ᱰᱷᱮᱣ ᱵᱮᱱᱟᱜᱼᱟ, ᱡᱟᱦᱟᱸ ᱫᱚ ᱥᱟᱹᱢᱩᱫ ᱟᱲᱮ ᱢᱟᱨᱟᱝ ᱮᱞᱟᱠᱟ ᱨᱮ ᱪᱟᱯᱟᱫ ᱨᱟᱠᱟᱵᱚᱜᱼᱟ ᱟᱨ ᱫᱟᱜ ᱛᱮᱭ ᱩᱱᱩᱢᱟ, ᱡᱟᱦᱟᱸ ᱫᱚ ᱥᱩᱱᱟᱢᱤ ᱠᱚ ᱢᱮᱛᱟᱜ ᱠᱟᱱᱟ᱾ ᱡᱟᱦᱟᱸ ᱠᱚ ᱫᱤᱥᱚᱢ ᱥᱟᱹᱢᱩᱫ ᱟᱲᱮ ᱨᱮ ᱥᱮ ᱥᱟᱹᱢᱩᱫ ᱛᱟᱞᱟ ᱨᱮ ᱢᱮᱱᱟᱜᱼᱟ, ᱚᱱᱟ ᱫᱤᱥᱚᱢ ᱨᱮᱜᱮ ᱥᱩᱱᱟᱢᱤ ᱞᱮᱠᱟᱱ ᱟᱸᱡᱷᱟᱴ ᱫᱚ ᱧᱮᱞᱚᱜᱼᱟ᱾ ᱥᱩᱱᱟᱢᱤ ᱫᱚ ᱥᱟᱹᱢᱩᱫ ᱟᱲᱮ ᱨᱮᱱᱟᱜ ᱥᱟᱱᱟᱢᱮ ᱩᱱᱩᱢ ᱪᱟᱵᱟᱭᱟ᱾ ᱚᱲᱟᱜ ᱫᱩᱣᱟᱹᱨ ᱫᱷᱟᱢᱫᱷᱟᱥᱤᱜᱼᱟ, ᱡᱤᱵᱽ ᱡᱤᱭᱟᱹᱞᱤ, ᱢᱟᱹᱱᱢᱤ ᱠᱚ ᱟᱹᱛᱩᱜᱼᱟ᱾ ᱥᱟᱹᱢᱩᱫ ᱟᱲᱮ ᱨᱮ ᱥᱮ ᱥᱟᱹᱢᱩᱫ ᱛᱟᱞᱟ ᱨᱮ ᱡᱟᱦᱟᱸ ᱫᱤᱥᱚᱢ ᱠᱚ ᱢᱮᱱᱟᱜᱼᱟ, ᱚᱱᱟ ᱫᱤᱥᱚᱢ ᱨᱮ ᱥᱩᱱᱟᱢᱤ ᱛᱮ ᱰᱩᱵᱩᱡ ᱮᱞᱟᱠᱟ ᱪᱤᱱᱦᱟᱹᱣ ᱡᱟᱹᱨᱩᱲ ᱠᱟᱱᱟ᱾ ᱥᱩᱱᱟᱢᱤ ᱫᱚ ᱢᱟᱨᱟᱝ ᱟᱸᱡᱷᱟᱴ ᱠᱟᱱᱟ, ᱢᱤᱫᱴᱟᱝ ᱫᱤᱥᱚᱢ ᱢᱚᱛᱚᱡ ᱛᱮ ᱵᱟᱝ ᱢᱚᱠᱟᱵᱤᱞᱟ ᱜᱟᱱᱚᱜᱼᱟ᱾ ᱚᱱᱟᱛᱮ ᱮᱴᱟᱜ ᱮᱴᱟᱜ ᱫᱤᱥᱚᱢ ᱠᱚ ᱜᱟᱛᱚ ᱠᱟᱛᱮ ᱱᱚᱣᱟ ᱥᱚᱞᱦᱮ ᱰᱟᱦᱟᱨ ᱯᱟᱸᱡᱟ ᱞᱟᱹᱠᱛᱤ ᱢᱮᱱᱟᱜᱼᱟ᱾ ᱵᱷᱟᱹᱨᱰᱩ ᱥᱮ ᱥᱟᱭᱠᱞᱳᱱ᱾ ᱟᱵᱚ ᱥᱟᱱᱟᱢ ᱠᱚᱜᱮ ᱟᱛᱳ ᱫᱤᱥᱚᱢ ᱨᱮ ᱠᱟᱹᱴᱤᱡ ᱠᱟᱹᱴᱤᱡ ᱵᱷᱟᱨᱰᱩ ᱵᱚᱱ ᱧᱮᱞ ᱟᱠᱟᱫ ᱜᱮᱭᱟ᱾ ᱱᱚᱣᱟ ᱵᱷᱟᱨᱰᱩ ᱜᱮ ᱡᱚᱠᱷᱚᱱ ᱢᱟᱨᱟᱝ ᱟᱠᱟᱨ ᱛᱮ ᱵᱮᱱᱟᱜᱼᱟ, ᱛᱚᱠᱷᱚᱱ ᱢᱟᱨᱟᱝ ᱟᱸᱡᱷᱟᱴ ᱞᱮᱠᱟ ᱦᱤᱡᱩᱜᱼᱟ᱾ ᱥᱟᱹᱢᱩᱫ ᱫᱟᱜ ᱡᱟᱹᱥᱛᱤ ᱞᱚᱞᱚ ᱞᱮᱱᱠᱷᱟᱱ ᱚᱸᱰᱮᱱᱟᱜ ᱦᱚᱭ ᱦᱟᱞᱠᱟ ᱠᱟᱛᱮ ᱪᱮᱛᱟᱱ ᱥᱮᱫ ᱨᱟᱠᱟᱵᱼᱟ᱾ ᱚᱱᱟᱛᱮ ᱞᱟᱛᱟᱨ ᱨᱮ ᱞᱳ ᱯᱨᱮᱥᱟᱨ ᱥᱮ ᱱᱤᱢᱱᱚ ᱪᱟᱯ ᱥᱤᱨᱡᱟᱹᱜᱼᱟ᱾ ᱚᱱᱟ ᱱᱤᱢᱱᱚ ᱪᱟᱯ ᱯᱮᱨᱮᱡ ᱞᱟᱹᱜᱤᱫ ᱟᱰᱮᱯᱟᱥᱮ ᱨᱮᱱᱟᱜ ᱦᱚᱭ ᱢᱩᱨᱩ ᱠᱟᱛᱮ ᱧᱤᱨ ᱦᱤᱡᱩᱜᱼᱟ᱾ ᱟᱰᱮᱯᱟᱥᱮ ᱨᱮᱱᱟᱜ ᱦᱚᱭ ᱢᱤᱫ ᱴᱷᱮᱱ ᱧᱟᱯᱟᱢ ᱠᱷᱟᱹᱛᱤᱨ ᱞᱳ ᱯᱨᱮᱥᱟᱨ ᱵᱮᱲᱦᱟᱭ ᱛᱮ ᱟᱹᱪᱩᱨ ᱞᱟᱜᱟᱜᱼᱟ, ᱡᱟᱦᱟᱸ ᱫᱚ ᱥᱟᱭᱠᱞᱳᱱ ᱥᱮ ᱵᱷᱟᱨᱰᱩ ᱠᱚ ᱢᱮᱛᱟᱜ ᱠᱟᱱᱟ᱾ ᱵᱷᱟᱨᱰᱩ ᱫᱚ ᱵᱷᱟᱨᱚᱛ ᱨᱮᱱᱟᱜ ᱵᱚᱝᱜᱳᱯᱚᱥᱟᱜᱚᱨ ᱟᱨ ᱟᱨᱚᱵ ᱥᱟᱜᱚᱨ ᱨᱮ ᱡᱟᱹᱥᱛᱤ ᱠᱟᱭᱛᱮ ᱵᱮᱱᱟᱜᱼᱟ᱾ ᱵᱷᱟᱨᱰᱩ ᱡᱟᱦᱟᱸ ᱦᱚᱨᱛᱮ ᱪᱟᱞᱟᱜᱼᱟ, ᱚᱱᱟ ᱠᱚᱨᱮᱭ ᱫᱷᱟᱢᱫᱷᱟᱥᱤ ᱤᱫᱤᱭᱟ᱾ ᱫᱟᱜ ᱡᱟᱹᱲᱤ ᱟᱨ ᱜᱟᱨᱞᱟ ᱜᱩᱨᱞᱟᱹ ᱦᱚᱭᱛᱮ ᱚᱲᱟᱜ, ᱫᱟᱨᱮ, ᱤᱞᱮᱠᱴᱨᱤᱠ ᱯᱳᱞ ᱮᱢᱟᱱ ᱠᱚᱭ ᱨᱟᱹᱯᱩᱫ ᱤᱫᱤᱭᱟ᱾ ᱡᱟᱦᱟᱸ ᱮᱞᱟᱠᱟ ᱨᱮ ᱡᱟᱹᱥᱛᱤ ᱵᱷᱟᱨᱰᱩ ᱧᱮᱞᱚᱜ ᱠᱟᱱᱟ, ᱚᱱᱟ ᱠᱚᱨᱮ ᱚᱲᱟᱜ ᱛᱮᱭᱟᱨ ᱚᱠᱛᱚ ᱵᱤᱞᱰᱤᱝ ᱨᱮᱱᱟᱜ ᱰᱤᱡᱟᱭᱤᱱ ᱮᱢᱚᱱ ᱦᱩᱭᱩᱜ ᱢᱟ, ᱡᱟᱦᱟᱸ ᱫᱚ ᱦᱚᱭᱮ ᱥᱟᱦᱟᱣ ᱫᱟᱲᱮᱭᱟᱜ᱾ ᱦᱚᱭ ᱵᱷᱟᱨᱰᱳ ᱥᱚᱢᱚᱭ ᱡᱟᱦᱟᱱᱟᱜ ᱞᱟᱹᱠᱛᱤᱭᱟᱱᱟᱜ ᱡᱤᱱᱤᱥ ᱡᱟᱛᱮ ᱵᱟᱝ ᱚᱴᱟᱝᱚᱜ ᱢᱟ, ᱚᱱᱟ ᱨᱮᱱᱟᱜ ᱵᱮᱵᱚᱥᱛᱟ ᱦᱟᱛᱟᱣ ᱞᱟᱹᱠᱛᱤ ᱠᱟᱱᱟ᱾ ᱥᱟᱹᱢᱩᱫ ᱫᱷᱟᱨᱮ ᱫᱷᱟᱨᱮ ᱫᱟᱨᱮ ᱨᱚᱦᱚᱭ ᱞᱮᱠᱷᱟᱱ ᱵᱷᱟᱨᱰᱩ ᱨᱮᱱᱟᱜ ᱵᱟᱹᱲᱤᱡ ᱚᱨᱥᱚᱝ ᱦᱚᱸ ᱠᱚᱢ ᱜᱟᱱᱚᱜᱼᱟ᱾ ᱚᱛ ᱫᱷᱟᱥᱟᱣ ᱥᱮ ᱫᱷᱟᱹᱨᱛᱤ ᱫᱷᱟᱥᱟᱣ᱾ ᱚᱛ ᱫᱷᱟᱥᱟᱣ ᱫᱚ ᱵᱩᱨᱩ ᱮᱞᱟᱠᱟ ᱨᱮ ᱰᱷᱮᱨ ᱧᱮᱞᱚᱜᱼᱟ᱾ ᱚᱛ ᱫᱷᱟᱥᱟᱣ ᱫᱚ ᱞᱳᱠᱟᱞ ᱨᱮᱭᱟᱜ ᱟᱱᱟᱴ ᱠᱟᱱᱟ᱾ ᱵᱩᱨᱩ ᱦᱟᱥᱟ ᱫᱟᱜ ᱡᱟᱹᱲᱤ ᱛᱮ ᱞᱚᱦᱚᱫ ᱞᱮᱱᱠᱷᱟᱱ ᱦᱟᱢᱟᱞᱚᱜᱼᱟ᱾ ᱡᱟᱹᱥᱛᱤ ᱦᱟᱢᱟᱞ ᱞᱮᱱᱠᱷᱟᱱ ᱦᱟᱥᱟ ᱢᱚᱨᱫᱷᱟᱠᱚᱨᱥᱚᱱ ᱵᱚᱞ ᱨᱮᱱᱟᱜ ᱟᱠᱚᱨᱥᱚᱱ ᱛᱮ ᱞᱟᱛᱟᱨ ᱥᱮᱱ ᱫᱷᱟᱥᱟᱣ ᱧᱩᱨᱩᱜᱼᱟ᱾ ᱵᱷᱟᱨᱚᱛ ᱨᱮᱱᱟᱜ ᱩᱛᱛᱚᱨ ᱱᱟᱠᱷᱟ ᱟᱨ ᱩᱛᱛᱚᱨ ᱯᱩᱨᱵᱚ ᱱᱟᱠᱷᱟ ᱨᱮ ᱚᱛ ᱫᱷᱟᱥᱟᱣ ᱟᱱᱟᱴ ᱫᱚ ᱡᱟᱹᱥᱛᱤ ᱧᱮᱞᱚᱜᱼᱟ᱾ ᱚᱛ ᱫᱷᱟᱥᱟᱣ ᱛᱮ ᱚᱠᱟ ᱫᱚ ᱵᱩᱨᱩ ᱨᱮᱱᱟᱜ ᱚᱲᱟᱜ ᱠᱚ ᱨᱟᱹᱯᱩᱫᱟ, ᱦᱚᱨ ᱰᱟᱦᱟᱨᱮ ᱮᱥᱮᱫᱟ, ᱤᱞᱮᱠᱴᱨᱤᱠ ᱠᱷᱩᱱᱴᱤ ᱵᱷᱤᱸᱫᱟᱹᱲᱟ, ᱡᱳᱜᱟᱡᱳᱜᱽ ᱵᱮᱵᱚᱥᱛᱷᱟ ᱨᱮ ᱮᱴᱠᱮᱴᱚᱬᱮᱭ ᱥᱤᱨᱡᱟᱹᱣᱟ᱾ ᱚᱠᱟ ᱚᱠᱟ ᱴᱚᱴᱷᱟ ᱨᱮ ᱡᱟᱹᱥᱛᱤ ᱚᱛ ᱫᱷᱟᱥᱟᱣ ᱦᱩᱭᱩᱜ ᱥᱚᱢᱵᱷᱟᱵᱚᱱᱟ ᱢᱮᱱᱟᱜᱼᱟ, ᱢᱟᱭᱠᱨᱳ ᱞᱮᱵᱮᱞ ᱢᱮᱯ ᱵᱮᱱᱟᱣ ᱞᱟᱹᱠᱛᱤ ᱠᱟᱱᱟ᱾ ᱚᱱᱟ ᱠᱚ ᱮᱞᱟᱠᱟ ᱨᱮ ᱵᱤᱞᱰᱤᱝ, ᱨᱳᱰ, ᱰᱮᱢ, ᱦᱳᱴᱮᱞ ᱮᱢᱟᱱ ᱠᱚ ᱵᱮᱱᱟᱣ ᱮᱠᱟᱞ ᱜᱮ ᱢᱟᱱᱟ ᱞᱟᱹᱠᱛᱤ ᱠᱟᱱᱟ᱾ ᱵᱩᱨᱩ ᱫᱷᱟᱨᱮ ᱫᱷᱟᱨᱮ ᱦᱟᱥᱟ ᱜᱮᱫ ᱠᱟᱛᱮ ᱪᱟᱥ ᱟᱵᱟᱫ ᱫᱚ ᱵᱟᱝ ᱠᱚᱨᱟᱣ ᱞᱮᱠᱷᱟᱱ ᱜᱮ ᱵᱩᱜᱤᱜᱼᱟ᱾ ᱯᱩᱴᱩᱨ ᱵᱩᱨᱩ ᱨᱮ ᱫᱟᱨᱮ ᱨᱚᱦᱚᱭ ᱞᱮᱠᱷᱟᱱ ᱚᱛ ᱫᱷᱟᱥᱟᱣ ᱴᱮᱠᱟᱣ ᱜᱟᱱᱚᱜᱼᱟ᱾ ᱵᱤᱨ ᱥᱮᱸᱜᱮᱞ᱾ ᱵᱤᱨ ᱵᱩᱨᱩ ᱨᱮ ᱥᱮᱸᱜᱮᱞ ᱫᱷᱚᱨᱟᱣ ᱞᱮᱱᱠᱷᱟᱱ ᱟᱹᱰᱤ ᱢᱟᱨᱟᱝ ᱮᱞᱟᱠᱟᱛᱮ ᱞᱚ ᱯᱩᱴᱩᱨᱚᱜᱼᱟ᱾ ᱡᱚᱫᱤᱭᱳ ᱡᱟᱹᱥᱛᱤ ᱠᱟᱭᱛᱮ ᱢᱟᱹᱱᱢᱤ ᱠᱚ ᱫᱟᱨᱟᱭ ᱛᱮᱜᱮ ᱵᱟᱰᱟᱭ ᱵᱤᱱ ᱵᱟᱰᱟᱭ ᱛᱮ ᱵᱤᱨ ᱨᱮ ᱥᱮᱸᱜᱮᱞ ᱫᱚ ᱞᱟᱜᱟᱜᱼᱟ᱾ ᱛᱚᱵᱮ ᱠᱤᱪᱷᱩ ᱠᱤᱪᱷᱩ ᱠᱷᱮᱛᱨᱮ ᱯᱨᱟᱠᱨᱤᱛᱤᱠ ᱠᱟᱨᱚᱱ ᱛᱮᱦᱚᱸ ᱦᱩᱭᱩᱜᱼᱟ, ᱡᱮᱢᱚᱱ ᱦᱩᱰᱩᱨ ᱵᱤᱡᱽᱞᱤ, ᱨᱚᱦᱚᱲ ᱫᱟᱨᱮ ᱰᱟᱹᱨ ᱜᱷᱟᱥᱟᱣ ᱞᱮᱱᱠᱷᱟᱱ ᱮᱢᱟᱱ ᱠᱟᱨᱚᱱ ᱠᱚᱛᱮ᱾ ᱵᱤᱨ ᱥᱮᱸᱜᱮᱞ ᱛᱮᱫᱚ ᱫᱟᱨᱮ ᱱᱟᱹᱲᱤ, ᱡᱤᱵᱽ ᱡᱤᱭᱟᱹᱞᱤ ᱠᱚᱣᱟᱜ ᱰᱷᱮᱨ ᱠᱷᱚᱛᱤ ᱦᱩᱭᱩᱜᱼᱟ᱾ ᱡᱟᱦᱟᱸᱭ ᱦᱚᱲ ᱵᱤᱨ ᱪᱮᱛᱟᱱ ᱨᱮ ᱱᱤᱨᱵᱷᱚᱨ ᱠᱟᱛᱮ ᱡᱤᱭᱚᱱ ᱠᱚ ᱠᱷᱟᱸᱰᱟᱣ ᱮᱫᱟ, ᱩᱱᱠᱩ ᱦᱚᱸ ᱦᱟᱞᱮ ᱰᱟᱞᱮ ᱨᱮᱠᱚ ᱯᱟᱲᱟᱜᱼᱟ᱾ JFM ᱥᱮ ᱡᱚᱭᱮᱱᱴ ᱯᱷᱚᱨᱮᱥᱴ ᱢᱮᱱᱮᱡᱢᱮᱱᱴ ᱛᱟᱞᱟᱛᱮ ᱥᱚᱨᱠᱟᱨ ᱟᱛᱳ ᱦᱚᱲᱟᱜ ᱜᱚᱲᱚ ᱛᱮ ᱵᱤᱨ ᱮ ᱡᱚᱜᱟᱣ ᱡᱚᱛᱚᱱ ᱮᱫᱟ᱾ ᱥᱟᱶᱛᱮ ᱥᱚᱪᱮᱛᱚᱱᱚᱛᱟ ᱥᱤᱵᱤᱨ, ᱛᱤᱨᱞᱟᱹ ᱦᱚᱯᱚᱱ ᱞᱟᱦᱟᱱᱛᱤ, ᱴᱨᱮᱱᱤᱝ ᱮᱢᱟᱱ ᱠᱚ ᱛᱟᱞᱟᱛᱮ ᱵᱤᱨ ᱡᱚᱛᱚᱱ ᱨᱮᱭᱟᱜ ᱠᱩᱨᱩᱢᱩᱴᱩᱭ ᱪᱟᱞᱟᱣ ᱮᱫᱟ᱾ ᱛᱚᱵᱮ ᱡᱟᱦᱟᱸᱭ ᱜᱮ ᱵᱤᱨ ᱥᱮᱱ ᱵᱚᱱ ᱪᱟᱞᱟᱜ ᱠᱟᱱᱟ, ᱨᱚᱦᱚᱲ ᱥᱟᱠᱟᱢ ᱧᱮᱞᱛᱮ ᱟᱹᱛᱷᱟᱹᱣᱲᱤ ᱥᱮᱸᱜᱮᱞ ᱟᱞᱚ ᱵᱚ ᱫᱷᱚᱨᱟᱣ ᱢᱟ᱾ ᱯᱤᱠᱱᱤᱠ ᱛᱟᱭᱚᱢ ᱴᱷᱤᱠ ᱢᱚᱛᱚ ᱥᱮᱸᱜᱮᱞ ᱵᱚᱱ ᱤᱬᱤᱡᱽ ᱢᱟ᱾ ᱵᱤᱲᱤ ᱪᱩᱴᱤ ᱧᱩ ᱠᱟᱛᱮ ᱵᱤᱨ ᱨᱮ ᱵᱟᱵᱚᱱ ᱜᱤᱰᱤᱭ ᱢᱟ᱾ ᱴᱩᱨᱤᱥᱴ ᱮᱣᱟᱨᱱᱮᱥ ᱯᱨᱳᱜᱨᱟᱢ ᱛᱟᱞᱟᱛᱮ ᱡᱟᱦᱟᱸᱭ ᱧᱮᱧᱮᱞ ᱛᱮᱱ ᱠᱚ ᱵᱤᱨ ᱠᱚ ᱦᱤᱡᱩᱜ ᱠᱟᱱᱟ, ᱩᱱᱠᱩ ᱦᱚᱸ ᱥᱚᱪᱮᱛᱚᱱ ᱞᱟᱹᱠᱛᱤ ᱠᱟᱱᱟ᱾ ᱢᱩᱪᱟᱹᱫ ᱨᱮ ᱱᱤᱭᱟᱹ ᱜᱮ ᱞᱟᱹᱭ ᱜᱟᱱᱚᱜᱼᱟ, ᱯᱨᱟᱠᱨᱤᱛᱤᱠ ᱫᱩᱨᱡᱳᱜᱽ ᱫᱚ ᱯᱩᱨᱟᱹᱯᱩᱨᱤ ᱵᱟᱵᱚᱱ ᱴᱮᱠᱟᱣ ᱫᱟᱲᱮᱭᱟᱜᱼᱟ, ᱢᱮᱱᱠᱷᱟᱱ ᱥᱚᱪᱮᱛᱚᱱ ᱟᱨ ᱥᱚᱛᱚᱨᱠᱚ ᱵᱚᱱ ᱛᱟᱦᱮᱱ ᱠᱷᱟᱱ ᱯᱨᱟᱠᱨᱤᱛᱤᱠ ᱫᱩᱨᱡᱳᱜᱽ ᱠᱷᱚᱱ ᱵᱚᱱ ᱵᱟᱧᱪᱟᱣ ᱫᱟᱲᱮᱭᱟᱜᱼᱟ᱾ ᱯᱨᱚᱠᱤᱛᱤ ᱨᱮᱭᱟᱜ ᱫᱷᱟᱱ ᱫᱷᱟᱥᱮᱨ, ᱱᱚᱣᱟ ᱵᱟᱵᱚᱛ ᱛᱮ ᱛᱷᱩᱛᱤ ᱯᱮ ᱟᱸᱡᱚᱢ ᱠᱮᱫᱟ᱾ ᱛᱷᱩᱛᱤ ᱠᱮᱫᱟᱭ ᱯᱨᱚᱯᱷᱮᱥᱚᱨ ᱥᱤᱵ ᱴᱷᱟᱠᱩᱨ ᱦᱮᱢᱵᱽᱨᱚᱢ᱾ ᱱᱤᱛᱚᱜ ᱫᱚ ᱟᱸᱡᱚᱢ ᱜᱚᱫ ᱛᱟᱯᱮ ᱜᱤᱧ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱜᱤᱛᱟᱧᱡᱚᱞᱤ ᱩᱪᱷᱟᱹᱱ ᱛᱟᱞᱢᱟ ᱠᱷᱚᱱ 2:30ᱴᱟ ᱠᱷᱚᱱ 3 ᱵᱟᱡᱟᱜ ᱫᱷᱟᱹᱵᱤᱡ ᱟᱸᱡᱚᱢᱟᱯᱮ ᱥᱟᱱᱛᱟᱲᱤ ᱥᱮᱨᱮᱧ ᱟᱠᱷᱲᱟ᱾ ᱤᱱᱟᱹ ᱛᱟᱭᱱᱚᱢ ᱥᱤᱸᱜᱟᱹᱲ ᱵᱮᱲᱟ ᱥᱟᱱᱛᱟᱲᱤ ᱟᱠᱷᱲᱟ ᱨᱮᱯᱮ ᱟᱸᱡᱚᱢᱟ ᱥᱮᱨᱮᱧ᱾ ᱥᱮᱨᱮᱧ ᱠᱚᱫᱚ ᱨᱚᱛᱢᱩᱱᱤ ᱦᱮᱢᱵᱽᱨᱚᱢ ᱟᱨ ᱥᱟᱶᱛᱮᱱ ᱠᱚᱣᱟᱜ, ᱯᱟᱱᱚᱥᱟᱹᱠᱷᱤ ᱴᱩᱰᱩ ᱟᱨ ᱥᱟᱶᱛᱮᱱ ᱠᱚᱣᱟᱜ, ᱢᱚᱱᱳᱦᱚᱨ ᱢᱩᱨᱢᱩ ᱟᱨ ᱥᱟᱶᱛᱮᱱ ᱠᱚᱣᱟᱜ, ᱥᱩᱵᱳᱫᱷ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ᱾ ᱥᱮᱨᱮᱧ ᱵᱮᱜᱚᱨ ᱟᱨ ᱯᱮ ᱟᱸᱡᱚᱢᱟ ᱠᱷᱮᱞᱳ ᱤᱱᱰᱤᱭᱟ ᱥᱠᱤᱢ, ᱱᱚᱣᱟ ᱵᱟᱵᱚᱛ ᱛᱮ ᱛᱷᱩᱛᱤ, ᱛᱷᱩᱛᱤᱭᱟᱭ ᱢᱟᱨᱥᱟᱞ ᱠᱤᱥᱠᱩ᱾ ᱟᱸᱡᱚᱢ ᱠᱮᱫ ᱛᱟᱵᱚᱱᱟᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱛᱮᱦᱮᱧᱟᱜ ᱥᱟᱱᱛᱟᱲᱤ ᱟᱠᱷᱲᱟ ᱨᱮ ᱢᱩᱪᱟᱹᱫ ᱨᱮᱫᱚ ᱯᱮ ᱟᱸᱡᱚᱢᱟ ᱥᱤᱠᱟᱹᱨᱤᱭᱟᱹ ᱫᱚᱝ ᱥᱮᱨᱮᱧ, ᱢᱟᱞᱚᱛᱤ ᱢᱟᱱᱰᱤ ᱟᱨ ᱥᱟᱶᱛᱮᱱ ᱠᱚᱣᱟᱜ᱾ ᱥᱮᱨᱮᱧ ᱨᱮᱫᱚ ᱢᱮᱱᱟᱜ ᱠᱤᱱᱟ ᱢᱟᱞᱚᱛᱤ ᱢᱟᱱᱰᱤ ᱟᱨ ᱵᱟᱥᱚᱱᱛᱤ ᱦᱟᱸᱥᱫᱟ᱾ ᱢᱟᱞᱚᱛᱤ ᱢᱟᱱᱰᱤᱭᱟ ᱥᱟᱶᱛᱮᱱ ᱠᱚᱣᱟᱜ ᱥᱤᱠᱟᱹᱨᱤᱭᱟᱹ ᱫᱚᱝ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱢᱟᱞᱚᱛᱤ ᱢᱟᱱᱰᱤ ᱟᱨ ᱵᱟᱥᱚᱱᱛᱤ ᱦᱟᱸᱥᱫᱟ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾